ᱵᱟᱵᱟ ᱤᱧ ᱦᱚᱸ ᱵᱟᱹᱱᱩᱜ ᱠᱤᱱᱟ᱾ ᱟᱢ ᱵᱟᱵᱟᱭ ᱚᱠᱟᱭᱮᱱᱟ? ᱵᱟᱵᱟ ᱥᱚᱯᱛᱟ ᱯᱩᱨᱵᱚ ᱨᱮ ᱜᱚᱡ ᱵᱟᱹᱜᱤᱭᱟᱫ ᱞᱤᱧᱟ᱾ ᱜᱚᱡ ᱵᱟᱹᱜᱤ᱾ ᱟᱭᱳ ᱫᱚ? ᱟᱭᱳ 3 ᱢᱟᱥ, 3 ᱵᱚᱨᱥᱚ ᱢᱟᱲᱟᱝ ᱨᱮ ᱡᱟᱶᱟᱭᱮᱱᱟ᱾ ᱡᱟᱶᱟᱭᱮᱱᱟᱭ? ᱪᱤᱞᱤ ᱛᱟᱹᱠᱤᱱ ᱦᱮᱱᱟᱜ ᱠᱚᱣᱟ? ᱪᱤᱞᱤ ᱦᱚᱸ ᱵᱟᱹᱱᱩᱜ ᱠᱚᱣᱟ᱾ ᱤᱧᱤᱧ ᱜᱚᱡ ᱞᱮᱱᱠᱷᱟᱱ ᱪᱤᱞᱤ ᱦᱚᱸ ᱵᱟᱠᱚ ᱠᱚᱭᱚᱜ ᱟᱹᱠᱤᱱᱟ᱾ ᱜᱤᱫᱽᱨᱟᱹ ᱚᱠᱛᱮ ᱟᱭᱳᱼᱵᱟᱵᱟ ᱠᱤᱱ ᱜᱚᱡ ᱵᱟᱹᱜᱤᱭᱟᱢ ᱠᱷᱟᱱ ᱡᱟᱦᱟᱸ ᱫᱩᱠ ᱵᱩᱡᱷᱟᱹᱜᱼᱟ, ᱚᱱᱟ ᱫᱩᱠ ᱫᱚ ᱱᱩᱠᱤᱱ ᱴᱩᱣᱟᱹᱨ ᱜᱤᱫᱟᱹᱨ ᱠᱤᱱ ᱵᱩᱡᱷᱟᱹᱣᱮᱜᱼᱟ᱾ ᱟᱭᱳ 3 ᱥᱮᱨᱢᱟ ᱢᱟᱲᱟᱝ ᱨᱮ ᱡᱟᱶᱟᱭ ᱵᱟᱹᱜᱤᱭᱟᱫ ᱠᱤᱱᱟᱭ ᱟᱨ ᱵᱟᱵᱟ ᱥᱟᱠᱨᱟᱛ ᱞᱮᱠᱟᱱ ᱯᱟᱨᱟᱵᱽ ᱨᱮ ᱵᱚᱸᱜᱟ ᱫᱤᱥᱚᱢ ᱮᱱᱟ᱾ ᱤᱱᱟᱹ ᱛᱟᱭᱚᱢ ᱠᱷᱟᱱ ᱜᱮ ᱱᱩᱠᱤᱱ ᱵᱟᱨᱭᱟ ᱴᱩᱣᱟᱹᱨ ᱜᱤᱫᱟᱹᱨ ᱥᱟᱦᱟᱱ ᱟᱹᱠᱷᱨᱤᱧ ᱠᱟᱛᱮᱫ ᱟᱹᱥᱩᱞᱚᱜ ᱞᱟᱹᱜᱤᱫ ᱠᱤᱱ ᱵᱟᱫᱽᱫᱷᱚ ᱮᱱᱟ᱾ ᱱᱚᱝᱠᱟᱱ ᱪᱤᱛᱟᱹᱨ ᱥᱟᱢᱟᱝ ᱛᱮ ᱦᱮᱡ ᱟᱠᱟᱱᱟ ᱢᱚᱭᱩᱨᱵᱷᱚᱸᱡᱽ ᱠᱚᱯᱛᱤᱯᱚᱫᱟ ᱵᱞᱚᱠ ᱨᱮᱱᱟᱜ ᱞᱟᱵᱚᱱᱭᱚ ᱫᱮᱭᱯᱩᱨ ᱯᱚᱧᱪᱟᱭᱮᱛ ᱨᱮ ᱢᱮᱱᱟᱜ ᱠᱩᱴᱩᱨᱤᱭᱟᱹ ᱟᱹᱛᱩ ᱦᱟᱴᱚᱥᱟᱦᱤ ᱨᱮ᱾ ᱫᱤᱥᱚᱢ ᱨᱮ ᱦᱚᱲ ᱠᱚ ᱥᱟᱠᱨᱟᱛᱚᱜ ᱠᱟᱱ ᱚᱠᱛᱚ ᱨᱮ ᱱᱩᱠᱤᱱ ᱜᱤᱫᱟᱹᱨ ᱨᱤᱱ ᱟᱯᱟᱛ ᱜᱚᱡ ᱦᱚᱲᱢᱚ ᱠᱟᱛᱮᱫ ᱥᱟᱠᱨᱟᱛ ᱦᱤᱞᱳᱜ ᱫᱚ ᱚᱲᱟᱜ ᱨᱮ ᱜᱤᱛᱤᱡ ᱟᱠᱟᱱᱟ᱾ ᱥᱟᱠᱨᱟᱛ ᱠᱷᱚᱱ 7 ᱫᱤᱱ ᱜᱮ ᱦᱩᱭ ᱟᱠᱟᱱᱟ᱾ ᱱᱚᱣᱟ 7 ᱫᱤᱱ ᱵᱷᱤᱛᱤᱨ ᱨᱮᱜᱮ ᱥᱟᱦᱟᱱ ᱟᱹᱠᱷᱨᱤᱧ ᱞᱟᱹᱜᱤᱫ ᱠᱤᱱ ᱵᱟᱫᱽᱫᱷᱚ ᱟᱠᱟᱱᱟ᱾ 15 ᱠᱤᱞᱳ ᱪᱟᱣᱞᱮ ᱠᱤᱱ ᱧᱟᱢᱮᱫ ᱨᱮᱦᱚᱸ ᱜᱮ ᱥᱩᱱᱩᱢ, ᱵᱩᱞᱩᱝ, ᱥᱟᱵᱚᱱ ᱠᱤᱨᱤᱧ ᱞᱟᱹᱜᱤᱫ ᱟᱹᱰᱤ ᱠᱤᱱ ᱢᱩᱥᱠᱤᱞ ᱟᱠᱟᱱᱟ᱾ ᱤᱧᱟᱹᱜ ᱧᱩᱛᱩᱢ ᱱᱟᱨᱱᱟ ᱴᱩᱰᱩ᱾ ᱟᱹᱛᱩ ᱫᱚ? ᱠᱩᱴᱨᱤ ᱦᱟᱴ ᱴᱚᱞᱟ᱾ ᱚᱥᱩᱵᱤᱫᱷᱟ ᱢᱟ ᱤᱧ ᱵᱟᱵᱟ ᱤᱧ ᱦᱚᱸ ᱵᱟᱹᱱᱩᱜ ᱠᱤᱱᱟ᱾ ᱟᱢ ᱵᱟᱵᱟᱭ ᱚᱠᱟᱭᱮᱱᱟ? ᱵᱟᱵᱟ ᱥᱚᱯᱛᱟ ᱯᱩᱨᱵᱚ ᱨᱮ ᱜᱚᱡ ᱵᱟᱹᱜᱤᱭᱟᱫ ᱞᱤᱧᱟ᱾ ᱜᱚᱡ ᱵᱟᱹᱜᱤ᱾ ᱟᱭᱳ ᱫᱚ? ᱟᱭᱳ 3 ᱢᱟᱥ, 3 ᱵᱚᱨᱥᱚ ᱢᱟᱲᱟᱝ ᱨᱮ ᱡᱟᱶᱟᱭᱮᱱᱟ᱾ ᱡᱟᱶᱟᱭᱮᱱᱟᱭ? ᱦᱳᱭ᱾ ᱚᱠᱟᱨᱮ ᱡᱟᱶᱟᱭᱮᱱᱟᱭ? ᱵᱟᱹᱧ ᱵᱟᱰᱟᱭᱟ᱾ ᱡᱟᱶᱟᱭ ᱵᱟᱹᱜᱤᱭᱟᱫ ᱯᱮᱭᱟ ᱵᱟᱝ? 3 ᱵᱚᱨᱥᱚ ᱦᱩᱭᱮᱱᱟ᱾ ᱦᱳᱭ᱾ ᱟᱪᱪᱷᱟ᱾ ᱵᱟᱹᱵᱩ, ᱪᱮᱫ ᱞᱮᱠᱟ ᱨᱮᱯᱮ ᱟᱹᱥᱩᱞᱚᱜ ᱠᱟᱱᱟ? ᱪᱮᱫ ᱞᱮᱠᱟ ᱨᱮ? ᱥᱟᱦᱟᱱ ᱟᱹᱠᱷᱨᱤᱧ ᱠᱟᱛᱮ᱾ ᱦᱮᱸ? ᱥᱟᱦᱟᱱ ᱟᱹᱠᱷᱨᱤᱧ ᱠᱟᱛᱮ᱾ ᱥᱟᱦᱟᱱᱮᱢ ᱟᱹᱠᱷᱨᱤᱧ, ᱚᱞᱚᱜ ᱠᱟᱱ ᱛᱟᱦᱮᱱᱮᱢ ᱢᱟᱲᱟᱝ? ᱦᱳᱭ, ᱚᱞᱚᱜ ᱠᱟᱱ ᱛᱟᱦᱮᱱᱟ᱾ ᱮᱱᱠᱷᱟᱱ ᱫᱚ ᱵᱟᱵᱟᱭ ᱜᱚᱡ ᱮᱱ ᱠᱷᱟᱱ ᱫᱚ? ᱵᱟᱹᱜᱤ ᱠᱮᱜᱼᱟ᱾ ᱵᱚᱱᱫ ᱮᱱᱟ᱾ ᱦᱳᱭ᱾ ᱢᱟᱨᱟᱝ ᱜᱤᱫᱟᱹᱨ ᱱᱟᱨᱟᱭᱚᱱ ᱴᱩᱰᱩ, ᱡᱟᱦᱟᱸ ᱫᱚ 15 ᱥᱟᱞ ᱩᱢᱮᱨ ᱛᱟᱭ, ᱟᱨ ᱦᱩᱰᱤᱧ ᱜᱤᱫᱟᱹᱨ ᱢᱩᱫᱽᱨᱟᱭ ᱴᱩᱰᱩ, ᱡᱟᱦᱟᱸ ᱫᱚ 7 ᱥᱟᱞ ᱩᱢᱮᱨ ᱛᱟᱭ᱾ 4 ᱥᱟᱞ ᱢᱟᱲᱟᱝ ᱫᱚ ᱱᱩᱠᱩᱣᱟᱜ ᱯᱚᱨᱤᱵᱟᱨ ᱟᱹᱰᱤ ᱱᱟᱯᱟᱭ ᱨᱟᱹᱥᱠᱟᱹ ᱥᱟᱛᱞᱟᱜ ᱪᱟᱞᱟᱜ ᱠᱟᱱ ᱛᱟᱦᱮᱸ ᱫᱚ᱾ ᱢᱮᱱᱠᱷᱟᱱ ᱟᱯᱟᱛ ᱪᱮᱫ ᱟᱡᱟᱨ ᱨᱮᱪᱚᱭ ᱧᱩᱨ ᱮᱱᱟ᱾ ᱟᱡᱟᱨ ᱨᱮ ᱧᱩᱨᱮᱱ ᱠᱷᱟᱱ ᱜᱮ ᱱᱩᱠᱤᱱ ᱜᱤᱫᱟᱹᱨ ᱨᱤᱱ ᱮᱸᱜᱟᱛ ᱫᱚ ᱵᱟᱹᱜᱤ ᱦᱚᱴᱚ ᱠᱟᱛᱮᱫ ᱮ ᱥᱮᱱ ᱮᱱᱟ᱾ ᱟᱹᱛᱩ ᱦᱚᱲ ᱫᱚᱠᱚ ᱞᱟᱹᱭᱮᱜᱼᱟ, ᱩᱱᱤ ᱫᱚ ᱡᱟᱶᱟᱭᱮᱱᱟᱭ ᱚᱠᱟᱨᱮ ᱪᱚᱝ᱾ ᱱᱤᱡᱮ ᱟᱡᱟᱨ ᱨᱮ ᱧᱩᱨ ᱠᱟᱛᱮᱫ ᱨᱮᱦᱚᱸ ᱵᱟᱵᱟ ᱨᱮᱭᱟᱜ ᱜᱤᱫᱟᱹᱨ ᱮ ᱟᱹᱥᱩᱞᱮᱫ ᱠᱤᱱ ᱛᱟᱦᱮᱸᱫ ᱟᱨ ᱥᱠᱩᱞ ᱠᱚᱭ ᱵᱷᱮᱡᱟᱭᱮᱫ ᱠᱤᱱ ᱛᱟᱦᱮᱸᱫᱚᱜ ᱜᱮ᱾ ᱢᱮᱱᱠᱷᱟᱱ ᱪᱮᱫ ᱮ ᱪᱤᱠᱟᱹᱭᱟ, ᱟᱡᱟᱨ ᱠᱷᱚᱱ ᱵᱟᱭ ᱵᱮᱥ ᱫᱟᱲᱮᱭᱟᱫᱟ ᱟᱨ ᱱᱚᱣᱟ ᱥᱟᱠᱨᱟᱛ ᱞᱮᱠᱟᱱ ᱯᱟᱨᱟᱵᱽ ᱨᱮ ᱵᱚᱸᱜᱟ ᱫᱤᱥᱚᱢ ᱞᱮᱱᱟᱭ᱾ ᱵᱟᱵᱟᱭ ᱵᱟᱹᱜᱤᱭᱟᱫ ᱠᱤᱱ ᱛᱟᱭᱚᱢ ᱠᱩᱠᱢᱩ ᱦᱚᱸ ᱵᱟᱝ ᱠᱤᱱ ᱧᱮᱞ ᱫᱟᱲᱮᱭᱟᱜ ᱠᱟᱱᱟ ᱫᱚ ᱥᱠᱩᱞ ᱞᱤᱧ ᱪᱟᱞᱟᱜᱼᱟ ᱢᱮᱱᱛᱮ᱾ ᱱᱤᱛᱚᱝ ᱡᱟᱦᱟᱸ ᱞᱮᱠᱟ ᱠᱟᱛᱮ ᱢᱤᱫ ᱵᱩᱰᱷᱤ ᱟᱭᱳ ᱥᱟᱞᱟᱜ ᱡᱤᱭᱚᱱ ᱠᱤᱱ ᱠᱷᱟᱸᱰᱟᱣ ᱮᱫᱟ᱾ ᱯᱷᱩᱞᱢᱚᱬᱤ ᱴᱩᱰᱩ᱾ ᱟᱹᱛᱩ ᱫᱚ? ᱠᱩᱴᱩᱨᱤᱭᱟᱹ ᱦᱟᱴᱚᱥᱤ᱾ ᱦᱟᱴᱚᱥᱤ᱾ ᱩᱱᱠᱤᱱ ᱜᱤᱫᱽᱨᱟᱹ ᱪᱮᱫ ᱠᱤᱱ ᱚᱥᱩᱵᱤᱫᱷᱟᱭᱮᱱᱟ, ᱪᱮᱫ ᱞᱮᱠᱟ ᱞᱟᱹᱭ ᱯᱮᱥᱮ? ᱪᱮᱫ ᱠᱤᱱ ᱚᱥᱩᱵᱤᱫᱷᱟᱭᱮᱱᱟ? ᱚᱱᱮ ᱟᱡ ᱵᱟᱵᱟ ᱜᱮ ᱵᱟᱹᱱᱩᱜ ᱮᱱᱛᱮ᱾ ᱟᱪᱪᱷᱟ᱾ ᱟᱡ ᱟᱭᱳ ᱵᱟᱹᱱᱩᱜ ᱮ ᱠᱷᱟᱡ ᱢᱟ ᱟᱡ ᱵᱟᱵᱟ ᱟᱡ ᱟᱭᱳ ᱫᱚ ᱚᱠᱟᱭᱮᱱᱟ? ᱟᱡ ᱟᱭᱳ ᱢᱟ ᱚᱱᱮ 3 ᱥᱮᱨᱢᱟ ᱦᱩᱭᱮᱱᱟ, ᱚᱠᱟᱭᱮᱱᱟ, ᱚᱠᱟ ᱫᱚ ᱵᱟᱝ᱾ ᱜᱤᱫᱽᱨᱟᱹ ᱠᱚᱫᱚ ᱵᱟᱹᱜᱤ ᱜᱤᱰᱤᱭᱟᱫ ᱠᱚᱣᱟ? ᱜᱤᱫᱽᱨᱟᱹ ᱫᱚ ᱵᱟᱹᱜᱤ ᱜᱤᱰᱤᱭᱟᱫ ᱠᱚᱣᱟ, ᱠᱚᱲᱟ ᱦᱚᱸᱭ ᱵᱟᱹᱜᱤ ᱜᱤᱰᱤᱭᱟᱫᱮᱭᱟ᱾ ᱟᱪᱪᱷᱟ᱾ ᱚᱠᱚᱭ ᱡᱚᱛᱚᱱᱮᱭᱟ ᱠᱚᱲᱟ ᱦᱚᱸ? ᱛᱮᱦᱮᱧ ᱠᱷᱚᱱ ᱟᱡ ᱜᱚᱭ ᱛᱟᱦᱮᱱ ᱠᱷᱟᱱ ᱫᱚ ᱦᱩᱱᱟᱹᱝ ᱠᱚᱲᱟ ᱦᱚᱸ ᱵᱮᱥ ᱜᱮ ᱛᱟᱦᱮᱸ ᱠᱚᱜᱼᱟ᱾ ᱚᱠᱚᱭ ᱩᱱᱤ ᱫᱚ ᱜᱤᱛᱤᱡ ᱠᱚᱜᱼᱟ, ᱫᱟᱠᱟ ᱩᱛᱩ ᱚᱠᱚᱭ ᱮᱢᱟᱫᱮᱭᱟ? ᱚᱠᱚᱭ ᱦᱚᱸ ᱵᱟᱝ᱾ ᱛᱮᱦᱮᱧ ᱠᱷᱚᱱ ᱛᱤᱱᱟᱹᱜ ᱫᱤᱱ ᱦᱩᱭᱱᱟ ᱟᱡ ᱵᱟᱵᱟ ᱫᱚ ᱵᱚᱸᱜᱟᱭᱮᱱᱟ? 8 ᱫᱤᱱ ᱦᱩᱭᱩᱜ ᱠᱟᱱᱟ᱾ 8 ᱫᱤᱱ᱾ ᱯᱟᱹᱦᱤᱞᱟᱜ ᱥᱳᱢᱵᱟᱨ᱾ ᱯᱟᱹᱦᱤᱞᱟᱜ ᱥᱳᱢᱵᱟᱨ᱾ ᱛᱮᱦᱮᱧ ᱥᱳᱢᱵᱟᱨ᱾ ᱩᱱᱠᱤᱱ ᱜᱤᱫᱽᱨᱟᱹ ᱫᱚ ᱡᱟᱸᱫᱮ ᱛᱟᱸᱫᱮ ᱢᱮᱱᱟᱜ ᱠᱤᱱᱟ᱾ ᱩᱱᱠᱤᱱ ᱜᱤᱫᱽᱨᱟᱹ ᱫᱚ ᱡᱟᱸᱫᱮ ᱛᱟᱸᱫᱮ, ᱟᱫᱚ ᱪᱮᱫ ᱤᱧ ᱢᱮᱱᱟ ᱤᱧ ᱫᱚ? ᱤᱧ ᱴᱷᱮᱱ ᱜᱮ ᱟᱫᱚ ᱥᱮᱫᱟᱭ ᱟᱡ ᱵᱟᱵᱟ ᱛᱟᱠᱚ ᱦᱚᱸ ᱚᱱᱠᱟ ᱜᱮ, ᱟᱨ ᱱᱤᱛᱚᱜ ᱦᱚᱸ ᱚᱱᱠᱟ ᱜᱮ᱾ ᱟᱫᱚᱢ ᱚᱠᱟ ᱠᱟᱹᱠᱤᱱᱟ ᱚᱲᱟᱜ ᱨᱮᱱ ᱜᱤᱫᱽᱨᱟᱹ, ᱦᱮᱸ? ᱤᱧ ᱴᱷᱮᱱ ᱠᱷᱚᱱ ᱜᱮ ᱟᱫᱚ ᱵᱟᱹᱧ ᱫᱟᱲᱮ ᱠᱟᱱᱟ ᱤᱧ, ᱟᱫᱚ ᱢᱮᱛᱟ ᱠᱚ ᱠᱟᱱᱟ, "ᱮ ᱵᱟᱹᱵᱩ, ᱫᱟᱠᱟ ᱠᱚ ᱤᱧ ᱤᱥᱤᱱ ᱠᱟᱜᱼᱟ, ᱫᱟᱠᱟ ᱠᱚ ᱞᱩ ᱡᱚᱢ ᱯᱮ ᱟᱯᱮ ᱛᱮᱜᱮ᱾ ᱵᱟᱯᱮ ᱛᱟᱯᱟᱜ ᱡᱚᱝᱟ, ᱟᱯᱮ ᱛᱮᱯᱮ ᱞᱩ ᱡᱚᱝᱟ, ᱛᱤᱱᱟᱹᱜ ᱯᱮ ᱡᱚᱢ ᱫᱟᱲᱮᱭᱟᱜᱼᱟ, ᱤᱱᱟᱹᱜ ᱜᱮ ᱥᱮ ᱯᱮ ᱡᱚᱢᱟ᱾" ᱟᱪᱪᱷᱟ, ᱥᱚᱨᱠᱟᱨ ᱪᱮᱫ ᱠᱚᱭ ᱥᱩᱵᱤᱫᱷᱟ ᱟᱠᱚ ᱠᱷᱟᱱ ᱜᱟᱱᱚᱜᱼᱟ, ᱞᱟᱹᱭ ᱵᱤᱱ ᱥᱮ, ᱪᱮᱫ ᱠᱚᱭ ᱥᱩᱵᱤᱫᱷᱟ ᱟᱠᱚ? ᱢᱟ, ᱚᱱᱟ ᱫᱚ ᱟᱯᱮ ᱜᱮ ᱪᱮᱫ ᱠᱚᱭ ᱥᱩᱵᱤᱫᱷᱟ ᱟᱹᱠᱤᱱ ᱠᱷᱟᱡ ᱜᱟᱱᱚᱜᱼᱟ᱾ ᱚᱠᱚᱭ ᱥᱩᱵᱤᱫᱷᱟ ᱟᱹᱠᱤᱱᱟ, ᱟᱨ ᱩᱱᱤ ᱦᱩᱰᱤᱧ ᱜᱤᱫᱽᱨᱟᱹ ᱜᱮ ᱵᱚ ᱪᱮᱫ ᱞᱮᱠᱟᱭᱟ, ᱚᱠᱟ ᱨᱮᱵᱚ ᱫᱚᱦᱚᱭᱮᱭᱟ? ᱤᱧ ᱢᱟ ᱱᱟᱦᱟᱜ ᱱᱚᱜᱼᱚᱭ ᱛᱮᱦᱮᱧ ᱪᱚ ᱜᱟᱯᱟ ᱪᱚ ᱥᱚᱨᱠᱟᱨ ᱡᱩᱫᱤ ᱵᱟᱱᱟ ᱦᱚᱲᱮ ᱤᱫᱤ ᱠᱤᱱᱟ, ᱚᱞ ᱦᱚᱪᱚ ᱠᱤᱱᱟᱭ, ᱟᱲᱟᱜ ᱠᱤᱱᱟ ᱯᱮ? ᱟᱲᱟᱜ ᱠᱤᱱᱟᱞᱮ᱾ ᱟᱲᱟᱜ ᱠᱤᱱᱟ ᱛᱚ ᱯᱮ? ᱟᱲᱟᱜ ᱠᱤᱱᱟᱞᱮ᱾ ᱪᱤᱞᱤ ᱛᱟᱹᱠᱤᱱ ᱦᱮᱱᱟᱜ ᱠᱚᱣᱟ, ᱪᱤᱞᱤ ᱦᱚᱸ ᱵᱟᱹᱱᱩᱜ᱾ ᱤᱧᱤᱧ ᱜᱚᱡ ᱞᱮᱱᱠᱷᱟᱱ ᱪᱤᱞᱤ ᱦᱚᱸ ᱵᱟᱠᱚ ᱠᱚᱭᱚᱜ ᱟᱹᱠᱤᱱᱟ᱾ ᱥᱟᱹᱨᱤ ᱜᱮ ᱵᱟᱹᱵᱩ, ᱠᱷᱟᱹᱞᱤ ᱫᱚ ᱵᱟᱝ, ᱥᱟᱹᱨᱤ ᱩᱛᱟᱹᱨ ᱜᱮ᱾ ᱤᱧ ᱜᱮ ᱮᱱᱟᱝ ᱠᱷᱚᱡ ᱫᱩᱠᱤᱧ ᱧᱮᱞ ᱠᱮᱜᱼᱟ, ᱤᱧᱟᱹᱜ ᱫᱩᱠᱤᱧ ᱧᱮᱞᱟ ᱥᱮ ᱟᱨᱦᱚᱸ ᱟᱠᱚᱣᱟᱜ ᱫᱩᱠᱤᱧ ᱧᱮᱞᱟ? ᱥᱠᱩᱞ ᱠᱚ ᱢᱮᱱᱟᱜᱼᱟ ᱱᱤᱛᱚᱜ ᱚᱠᱟ ᱠᱚᱨᱮ, ᱢᱮᱱᱠᱷᱟᱱ ᱠᱚ ᱤᱫᱤ ᱠᱤᱱᱟᱞᱮ, ᱚᱸᱰᱮ ᱞᱮ ᱚᱞ ᱯᱟᱲᱦᱟᱣ ᱦᱚᱪᱚ ᱠᱤᱱᱟ, ᱟᱲᱟᱜ ᱠᱤᱱᱟ ᱛᱚᱯᱮ? ᱟᱲᱟᱜ ᱠᱤᱱᱟᱞᱮ᱾ ᱤᱧ ᱫᱚ ᱟᱲᱟᱜ ᱜᱤᱧ ᱢᱮᱱᱮᱫᱼᱟ, ᱟᱫᱚ ᱦᱟᱯᱮ ᱟᱡ ᱦᱟᱛᱚᱢ ᱛᱮᱠᱚ ᱜᱮ ᱪᱮᱫ ᱠᱚ ᱢᱮᱱᱮᱫᱼᱟ᱾ ᱟᱲᱟᱜ ᱜᱮᱠᱚ ᱢᱮᱱᱮᱫ ᱛᱟᱦᱮᱸᱫ ᱩᱱᱠᱩ᱾ ᱴᱷᱤᱠ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱱᱮ ᱵᱟᱰᱟᱭ ᱜᱮᱭᱟ ᱯᱮ, ᱥᱟᱠᱨᱟᱛ ᱯᱟᱨᱚᱢ ᱟᱠᱟᱱᱟ, ᱦᱟᱹᱛᱤ ᱞᱮᱠᱟᱱ ᱥᱟᱠᱨᱟᱛ ᱯᱟᱨᱚᱢ ᱟᱠᱟᱱᱟ᱾ ᱟᱹᱛᱩ ᱫᱤᱥᱚᱢ ᱨᱮ ᱜᱩᱲ, ᱪᱤᱱᱤ, ᱯᱤᱴᱷᱟᱹ, ᱞᱮᱴᱚ ᱛᱮᱜᱮ ᱢᱚᱦᱚᱠᱟᱜ ᱠᱟᱱ ᱛᱟᱦᱮᱸᱫ᱾ ᱢᱮᱱᱠᱷᱟᱱ ᱰᱤᱲᱢᱤ ᱞᱮᱠᱟᱱ ᱫᱩᱠ, ᱱᱩᱠᱤᱱ ᱡᱟᱦᱟᱸᱭ ᱵᱟᱨᱭᱟ ᱴᱩᱣᱟᱹᱨ ᱜᱤᱫᱽᱨᱟᱹ ᱯᱮ ᱧᱮᱞᱮᱫ ᱠᱤᱱᱟ, ᱰᱤᱲᱢᱤ ᱞᱮᱠᱟᱱ ᱫᱩᱠ ᱦᱩᱭᱩᱜ ᱠᱟᱱᱟ᱾ ᱟᱭᱳ ᱫᱚ 3 ᱥᱮᱨᱢᱟ ᱦᱩᱭᱱᱟᱭ, ᱚᱠᱟ ᱥᱮᱫ ᱨᱮ ᱪᱟᱞᱟᱣ ᱟᱠᱟᱱᱟ ᱵᱟᱝ ᱠᱚ ᱵᱟᱲᱟᱭᱟ, ᱵᱟᱹᱠᱤᱱ ᱵᱟᱲᱟᱭᱟ᱾ ᱢᱮᱱᱠᱷᱟᱱ ᱛᱮᱦᱮᱧ ᱠᱷᱚᱱ 10 ᱢᱟᱦᱟ ᱦᱩᱭᱱᱟ, ᱵᱟᱵᱟᱭ ᱵᱚᱸᱜᱟ ᱛᱟᱞᱟᱭᱮᱱᱟ ᱥᱟᱹᱨᱫᱤ ᱥᱟᱠᱨᱟᱛ ᱦᱤᱞᱳᱜ᱾ ᱢᱮᱱᱠᱷᱟᱱ ᱚᱲᱟᱜ ᱨᱮ ᱵᱟᱝ ᱫᱚ ᱯᱤᱴᱷᱟᱹ ᱢᱮᱱᱟᱜ, ᱵᱟᱝ ᱫᱚ ᱞᱮᱴᱚ ᱢᱮᱱᱟᱜ, ᱡᱚᱢ ᱢᱮᱱᱟᱜ, ᱪᱮᱫ ᱦᱚᱸ ᱵᱟᱹᱱᱩᱜᱼᱟ᱾ ᱱᱩᱠᱤᱱ ᱡᱟᱦᱟᱸᱭ ᱜᱤᱫᱽᱨᱟᱹ ᱯᱮ ᱢᱮᱱᱮᱭᱟ, ᱱᱩᱠᱤᱱ ᱩᱱᱠᱤᱱ ᱴᱩᱣᱟᱹᱨ ᱜᱤᱫᱽᱨᱟᱹ᱾ ᱫᱩᱠ ᱨᱮᱭᱟᱜ ᱠᱟᱛᱷᱟ, ᱚᱱᱟ ᱜᱮᱠᱚ ᱢᱮᱱᱟ, ᱵᱟᱵᱟ ᱫᱚᱭ ᱪᱟᱞᱟᱣ ᱟᱠᱟᱱᱟ ᱵᱩᱞᱩᱝ ᱵᱮᱯᱟᱨ, ᱟᱭᱳ ᱫᱚᱭ ᱪᱟᱞᱟᱣ ᱟᱠᱟᱱᱟ ᱡᱟᱹᱱᱩᱢ ᱵᱤᱞᱤ ᱨᱩ᱾ ᱫᱩᱠ ᱫᱚ ᱱᱚᱣᱟ ᱠᱟᱱᱟ, ᱱᱩᱠᱤᱱ ᱜᱤᱫᱽᱨᱟᱹ ᱵᱟᱱᱟ ᱦᱚᱲ ᱠᱤᱱ ᱚᱞᱚᱜ ᱠᱟᱱ ᱛᱟᱦᱮᱸᱫ, ᱵᱟᱵᱟᱭ ᱵᱚᱸᱜᱟᱭᱮᱱ ᱠᱷᱟᱱ ᱢᱟᱨᱟᱝᱤᱡ ᱵᱟᱹᱵᱩ ᱜᱤᱫᱽᱨᱟᱹ ᱚᱞᱚᱜ ᱮ ᱵᱟᱹᱜᱤ ᱠᱮᱫ ᱛᱮ ᱟᱡ ᱮ ᱥᱟᱦᱟᱱ ᱮ ᱜᱚᱜ ᱠᱟᱛᱮ ᱪᱚᱲᱟᱣ ᱠᱟᱱᱟ ᱠᱤᱱ᱾ ᱦᱩᱰᱤᱧᱤᱡ ᱡᱟᱦᱟᱸᱭ ᱜᱤᱫᱽᱨᱟᱹ ᱯᱮ ᱧᱮᱞᱮ ᱠᱟᱱᱟ, ᱯᱨᱚᱛᱷᱚᱢ ᱥᱨᱮᱱᱤ ᱚᱞᱚᱜ ᱠᱟᱱᱟᱭ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱫᱤᱥᱚᱢ ᱯᱮᱲᱟ ᱡᱟᱦᱟᱸ ᱜᱮ ᱱᱚᱣᱟ ᱵᱷᱤᱰᱤᱭᱳ ᱯᱮ ᱧᱮᱞᱮᱜᱼᱟ, ᱱᱚᱣᱟ ᱛᱟᱵᱚᱱ ᱥᱮᱭᱟᱨ ᱯᱮ, ᱱᱩᱠᱤᱱ ᱴᱩᱣᱟᱹᱨ ᱜᱤᱫᱽᱨᱟᱹ ᱡᱮᱢᱚᱱ ᱠᱤᱱ ᱟᱹᱥᱩᱞ ᱜᱤᱰᱚᱜ ᱢᱟ᱾ ᱟᱨ ᱱᱩᱠᱤᱱ ᱵᱟᱠᱷᱨᱟ ᱡᱟᱦᱟᱸᱭ ᱡᱩᱫᱤ ᱥᱚᱦᱚᱡᱳᱜᱽ ᱢᱮᱱᱟᱜ ᱯᱮᱭᱟ, ᱟᱯᱮ ᱥᱮᱴᱮᱨᱚᱜ ᱛᱟᱵᱚᱱ ᱯᱮ᱾ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ, ᱞᱟᱵᱚᱱᱭᱚ ᱫᱮᱵᱽᱯᱩᱨ ᱯᱚᱧᱪᱟᱭᱮᱛ, ᱠᱚᱴᱩᱨᱤᱭᱟ, ᱦᱟᱴᱚᱥᱟᱭ, ᱣᱟᱨᱰ ᱱᱚᱢᱵᱚᱨ ᱦᱩᱭᱩᱜ ᱠᱟᱱᱟ 8 ᱱᱚᱢᱵᱚᱨ ᱣᱟᱨᱰ᱾ ᱟᱹᱞᱤᱧ ᱜᱮ ᱡᱟᱦᱟᱸ ᱜᱨᱟᱣᱩᱱᱰ ᱡᱤᱨᱳ ᱨᱮ ᱢᱮᱱᱟᱜ ᱞᱤᱧᱟ, ᱟᱹᱞᱤᱧ ᱜᱮ ᱡᱚᱜᱽᱫᱤᱥ ᱢᱩᱨᱢᱩ᱾ ᱥᱟᱱᱟᱢ ᱠᱚ ᱡᱚᱦᱟᱨ᱾